ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱞᱮ ᱥᱟᱱᱟᱢ ᱠᱚᱜᱮ ᱯᱮ ᱱᱟᱯᱟᱭ ᱜᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮᱧ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱟᱜᱚᱥᱴ ᱪᱟᱸᱫᱚ ᱨᱮᱭᱟᱜ ᱛᱟᱞᱟᱢᱟᱞᱟ ᱜᱮ ᱠᱳᱨᱳᱱᱟ ᱵᱷᱮᱠᱥᱤᱱ ᱫᱚ ᱚᱰᱚᱠᱚᱜᱼᱟ, ᱫᱟᱹᱵᱤ ᱠᱮᱫᱟ ᱠᱚ ᱨᱟᱥᱤᱭᱟ ᱫᱤᱥᱚᱢ ᱨᱮᱱ ᱥᱟᱬᱮᱥᱤᱭᱟᱹ ᱠᱚ᱾ ᱠᱳᱨᱳᱱᱟ ᱵᱷᱟᱭᱨᱟᱥ ᱡᱟᱸᱜᱮ ᱫᱟᱨᱟᱢ ᱨᱮᱭᱟᱜ ᱥᱟᱱᱟᱢ ᱞᱮᱠᱟᱱ ᱠᱞᱤᱱᱤᱠᱟᱞ ᱴᱨᱟᱭᱟᱞ ᱨᱮᱭᱟᱜ ᱡᱷᱚᱛᱚᱢ ᱫᱷᱟᱯ ᱜᱮ ᱯᱟᱨᱚᱢ ᱟᱠᱟᱫᱟ ᱢᱮᱱᱛᱮ ᱠᱚ ᱫᱟᱹᱵᱤ ᱟᱠᱟᱫᱟ ᱨᱟᱥᱤᱭᱟ ᱫᱤᱥᱚᱢ ᱨᱮᱱᱟᱜ ᱥᱮᱪᱮᱱ ᱡᱮᱜᱮᱛ ᱵᱤᱨᱫᱟᱹᱜᱟᱲ ᱨᱮᱱ ᱠᱷᱚᱸᱫᱽᱨᱚᱸᱫᱤᱭᱟᱹ ᱠᱚ᱾ ᱩᱱᱠᱩ ᱫᱚᱠᱚ ᱫᱟᱹᱵᱤ ᱟᱠᱟᱫᱟ ᱫᱷᱟᱹᱨᱛᱤ ᱡᱟᱠᱟᱛ ᱨᱮ ᱡᱟᱦᱟᱸ ᱫᱤᱥᱚᱢ ᱠᱚ ᱵᱷᱮᱠᱥᱤᱱ ᱛᱮᱭᱟᱨ ᱠᱚ ᱞᱟᱦᱟ ᱦᱮᱡ ᱠᱟᱱᱟ, ᱩᱱᱠᱩ ᱢᱩᱫᱽᱨᱮ ᱞᱟᱦᱟᱨᱮ ᱢᱮᱱᱟᱜ ᱠᱚᱣᱟ ᱨᱟᱥᱤᱭᱟ᱾ ᱨᱟᱥᱤᱭᱟ ᱪᱷᱟᱲᱟ ᱚᱠᱟ ᱫᱤᱥᱚᱢ ᱦᱚᱸ ᱠᱞᱤᱱᱤᱠᱟᱞ ᱴᱨᱟᱭᱟᱞ ᱟᱹᱣᱨᱤ ᱠᱚ ᱢᱩᱪᱟᱹᱫ ᱫᱟᱲᱮᱭᱟᱜᱼᱟ᱾ ᱡᱟᱦᱟᱸᱭ ᱠᱚ ᱪᱮᱛᱟᱱ ᱱᱚᱣᱟ ᱵᱷᱮᱠᱥᱤᱱ ᱵᱤᱰᱟᱹᱣ ᱦᱩᱭ ᱟᱠᱟᱱᱟ, ᱩᱱᱠᱩ ᱫᱚ ᱫᱟᱨᱟᱭ ᱠᱟᱱ 20 ᱡᱩᱞᱟᱭ ᱵᱷᱤᱛᱤᱨ ᱛᱮ ᱪᱷᱟᱹᱲ ᱠᱚ ᱮᱢᱟ ᱠᱚᱣᱟ᱾ ᱵᱟᱲᱟᱭ ᱧᱟᱢ ᱠᱟᱛᱷᱟ ᱞᱮᱠᱟᱛᱮ, ᱟᱜᱚᱥᱴ ᱪᱟᱸᱫᱚ ᱨᱮᱭᱟᱜ ᱛᱟᱞᱟᱢᱟᱞᱟ ᱠᱳᱨᱳᱱᱟ ᱵᱷᱟᱭᱨᱟᱥ ᱵᱷᱮᱠᱥᱤᱱ ᱫᱚᱠᱚ ᱟᱲᱟᱜ ᱫᱟᱲᱮᱭᱟᱜᱼᱟ ᱨᱟᱥᱤᱭᱟ᱾ ᱥᱮᱪᱮᱱ ᱡᱮᱜᱮᱛ ᱵᱤᱨᱫᱟᱹᱜᱟᱲ ᱨᱮᱱ ᱢᱤᱫ ᱰᱤᱨᱮᱠᱴᱚᱨ ᱟᱞᱮᱠᱡᱟᱱᱰᱟᱨ ᱞᱩᱠᱟᱥᱮᱵ ᱞᱟᱹᱭ ᱟᱠᱟᱫᱟᱭ, ᱱᱚᱣᱟ ᱵᱷᱮᱠᱥᱤᱱ ᱫᱚ ᱵᱚᱛᱚᱨᱟᱱᱟᱜ ᱫᱚ ᱵᱟᱝ ᱠᱟᱱᱟ᱾ ᱱᱚᱣᱟ ᱵᱷᱮᱠᱥᱤᱱ ᱫᱚ ᱫᱟᱨᱟᱭ ᱠᱟᱱ 12 ᱠᱷᱚᱱᱟᱜ 14 ᱟᱜᱚᱥᱴ ᱵᱷᱤᱛᱨᱤ ᱛᱮ ᱢᱟᱱᱣᱟ ᱦᱚᱲᱢᱚ ᱨᱮ ᱵᱮᱣᱦᱟᱨᱚᱜᱼᱟ ᱢᱮᱱᱛᱮ ᱟᱥ ᱮ ᱥᱚᱫᱚᱨ ᱟᱠᱟᱫᱟ᱾ ᱵᱟᱝ, ᱢᱤᱫ ᱫᱤᱱ ᱨᱮᱫᱚ ᱵᱟᱝ ᱦᱩᱭ ᱠᱟᱱᱟ᱾ ᱟᱢᱮᱨᱤᱠᱟ ᱥᱟᱶᱛᱮ ᱵᱷᱟᱨᱚᱛᱟᱜ ᱫᱮᱱᱮ ᱵᱟᱱᱟᱨ ᱯᱟᱦᱴᱟ ᱜᱟᱹᱦᱤᱨ ᱥᱟᱹᱜᱟᱹᱭ ᱛᱮᱭᱟᱨ ᱛᱮ 6 ᱫᱚᱥᱚᱠ ᱞᱟᱜᱟᱣ ᱠᱟᱱᱟ ᱢᱮᱱᱛᱮ ᱞᱟᱹᱭ ᱥᱚᱫᱚᱨ ᱟᱠᱟᱫᱟ ᱵᱤᱫᱮᱥ ᱢᱚᱱᱛᱨᱤ ᱮᱥ ᱡᱚᱭᱥᱚᱝᱠᱚᱨ᱾ ᱚᱱᱟ ᱥᱟᱹᱜᱟᱹᱭ ᱛᱮᱭᱟᱨ ᱛᱟᱭᱚᱢ ᱱᱤᱛᱚᱜ ᱚᱠᱛᱮ ᱨᱮᱭᱟᱜ ᱯᱷᱟᱨᱟᱠ ᱫᱚ ᱥᱟᱦᱟ ᱦᱤᱡᱩᱜ ᱠᱟᱱᱟ᱾ ᱤᱱᱰᱤᱭᱟ ᱜᱞᱳᱵᱟᱞ ᱩᱭᱤᱠ ᱧᱩᱛᱩᱢᱟᱱᱟᱜ ᱥᱟᱯᱲᱟᱣ ᱟᱠᱷᱲᱟ ᱨᱮ ᱢᱤᱫᱴᱟᱝ ᱠᱩᱯᱩᱞᱤ ᱨᱚᱯᱚᱲ ᱵᱷᱤᱰᱤᱭᱳ ᱥᱮᱥᱚᱱ ᱨᱮ ᱡᱚᱭᱥᱚᱝᱠᱚᱨ ᱫᱚᱭ ᱞᱟᱹᱭ ᱠᱟᱫᱟ, ᱢᱩᱪᱟᱹᱫ ᱯᱩᱱ ᱡᱚᱱᱟ ᱢᱟᱨᱠᱤᱱ ᱯᱨᱮᱥᱤᱰᱮᱱᱴ ᱫᱚ ᱩᱭᱦᱟᱹᱨ ᱜᱮ ᱞᱟᱜᱟᱜᱼᱟ, ᱰᱳᱱᱟᱞᱰ ᱴᱨᱟᱢᱯ, ᱵᱟᱨᱟᱠ ᱳᱵᱟᱢᱟ, ᱡᱚᱨᱡᱽ ᱩᱭᱞᱤᱭᱟᱢ ᱵᱩᱥ ᱟᱨ ᱵᱤᱞ ᱠᱞᱤᱱᱴᱚᱱ᱾ ᱱᱩᱠᱩ ᱯᱩᱱ ᱡᱚᱱᱟ ᱢᱟᱨᱠᱤᱱ ᱯᱨᱮᱥᱤᱰᱮᱱᱴ ᱟᱜ ᱚᱠᱚᱭᱟᱜ ᱦᱚᱸ ᱚᱠᱚᱭ ᱥᱟᱶ ᱢᱤᱞ ᱵᱟᱝ ᱛᱟᱦᱮᱸ ᱠᱟᱱ ᱛᱟᱠᱚᱣᱟ᱾ ᱮᱱᱛᱮ ᱨᱮᱦᱚᱸ ᱢᱟᱱᱟᱣ ᱵᱟᱛᱟᱣ ᱜᱮ ᱦᱩᱭᱩᱜᱼᱟ, ᱱᱩᱠᱩ ᱯᱩᱱ ᱡᱚᱱᱟ ᱢᱟᱨᱠᱤᱱ ᱯᱨᱮᱥᱤᱰᱮᱱᱴ ᱟᱜ ᱢᱤᱫ ᱡᱟᱭᱜᱟ ᱨᱮ ᱢᱤᱞ ᱢᱮᱱᱟᱜ ᱛᱟᱠᱚᱣᱟ᱾ ᱩᱱᱠᱩ ᱫᱚ ᱵᱷᱟᱨᱚᱛ ᱟᱹᱰᱤ ᱜᱟᱱ ᱠᱚ ᱢᱟᱹᱱ ᱟᱭᱟ᱾ ᱩᱱᱠᱩ ᱫᱚ ᱥᱟᱱᱟᱢ ᱠᱚᱜᱮ ᱵᱷᱟᱨᱚᱛ ᱥᱟᱶᱛᱮ ᱜᱟᱹᱦᱤᱨ ᱥᱟᱹᱜᱟᱹᱭ ᱡᱚᱲᱟᱣ ᱨᱮ ᱠᱩᱨᱩᱢᱩᱴᱩ ᱨᱮᱠᱚ ᱛᱟᱦᱮᱸ ᱠᱟᱱᱟ᱾ ᱚᱱᱟ ᱛᱟᱭᱚᱢ ᱜᱮ ᱵᱤᱫᱮᱥ ᱢᱚᱱᱛᱨᱤ ᱫᱚᱭ ᱞᱟᱹᱭ ᱠᱟᱫᱟ, ᱵᱟᱱᱟᱨ ᱫᱤᱥᱚᱢ ᱢᱩᱫᱽ ᱨᱮᱭᱟᱜ ᱜᱟᱹᱦᱤᱨ ᱥᱟᱹᱜᱟᱹᱭ ᱵᱮᱱᱟᱣ ᱫᱚ ᱢᱤᱫ ᱫᱚᱥᱚᱠ ᱛᱮᱫᱚ ᱵᱟᱝ ᱦᱩᱭ ᱠᱟᱱᱟ, 6 ᱜᱚᱴᱟᱝ ᱫᱚᱥᱚᱠ ᱞᱟᱜᱟᱣ ᱠᱟᱱᱟ᱾ ᱫᱷᱟᱹᱨᱛᱤ ᱡᱟᱠᱟᱛ ᱠᱳᱨᱳᱱᱟ ᱟᱡᱟᱨ ᱡᱮᱞᱮᱠᱟ ᱪᱷᱟᱨᱟᱣ ᱪᱟᱞᱟᱜ ᱠᱟᱱᱟ, ᱫᱤᱥᱚᱢ ᱨᱮᱦᱚᱸ ᱚᱱᱟ ᱛᱟᱞᱛᱮ ᱵᱟᱲᱦᱟᱣ ᱪᱟᱞᱟᱜ ᱠᱟᱱᱟ ᱠᱳᱨᱳᱱᱟ ᱨᱳᱜᱤ ᱠᱚᱣᱟᱜ ᱞᱮᱠᱷᱟ᱾ ᱵᱟᱲᱦᱟᱜ ᱠᱟᱱᱟ ᱜᱚᱡ ᱦᱚᱲᱟᱜ ᱞᱮᱠᱷᱟ ᱦᱚᱸ᱾ ᱫᱤᱥᱚᱢ ᱨᱮ ᱱᱤᱛᱚᱜ ᱮᱠᱴᱤᱵᱷ ᱠᱳᱨᱳᱱᱟ ᱨᱳᱜᱤ 3,02,000 ᱞᱮᱠᱟ, ᱪᱮᱴᱷᱟ ᱟᱠᱟᱱᱟ ᱠᱚ 5,53,500 ᱞᱮᱠᱟ, ᱜᱚᱡ ᱟᱠᱟᱱᱟ ᱠᱚ 23,174 ᱡᱚᱱᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮ ᱦᱚᱲᱢᱚ ᱥᱟᱶᱟᱨ ᱰᱤᱯᱟᱨᱴ ᱟᱜ ᱨᱤᱯᱳᱨᱴ ᱞᱮᱠᱟᱛᱮ ᱮᱠᱴᱤᱵᱷ ᱠᱳᱨᱳᱱᱟ ᱨᱳᱜᱤ 10,500 ᱠᱷᱚᱱᱟᱜ ᱦᱚᱸ ᱰᱷᱮᱨ, ᱪᱮᱴᱷᱟ ᱟᱠᱟᱱᱟ ᱠᱚ 18,581 ᱡᱚᱱᱟ, ᱜᱚᱡ ᱟᱠᱟᱱᱟ ᱠᱚ 950 ᱡᱚᱱᱟ ᱞᱮᱠᱟ᱾ ᱩᱲᱤᱥᱥᱟ ᱨᱮ ᱠᱚᱱᱯᱷᱟᱨᱢᱰ ᱠᱳᱨᱳᱱᱟ ᱨᱳᱜᱤ 13,737 ᱡᱚᱱᱟ, ᱜᱚᱡ ᱟᱠᱟᱱᱟ ᱠᱚ 70 ᱡᱚᱱᱟ᱾ ᱡᱷᱟᱲᱠᱷᱚᱸᱰ ᱨᱮ ᱠᱚᱱᱯᱷᱟᱨᱢᱰ ᱠᱳᱨᱳᱱᱟ ᱨᱳᱜᱤ 3,756 ᱡᱚᱱᱟ, ᱪᱮᱴᱷᱟᱣ ᱟᱠᱟᱱᱟ ᱠᱚ 2,300 ᱡᱚᱱᱟ ᱞᱮᱠᱟ, ᱜᱚᱡ ᱟᱠᱟᱱᱟ ᱠᱚ 30 ᱡᱚᱱᱟ᱾ ᱟᱥᱟᱢ ᱯᱚᱱᱚᱛ ᱨᱮ ᱠᱚᱱᱯᱷᱟᱨᱢᱰ ᱠᱳᱨᱳᱱᱟ ᱨᱳᱜᱤ 19,800 ᱞᱮᱠᱟ, ᱜᱚᱡ ᱟᱠᱟᱱᱟ ᱠᱚ 40 ᱡᱚᱱᱟ᱾ ᱠᱳᱨᱳᱱᱟ ᱟᱡᱟᱨ ᱴᱮᱠᱟᱣ ᱫᱟᱨᱟᱢ ᱞᱟᱹᱜᱤᱫ ᱡᱷᱟᱲᱠᱷᱚᱸᱰ ᱨᱮ ᱟᱨᱦᱚᱸ ᱠᱚᱢᱯᱞᱤᱴ ᱞᱚᱠᱰᱟᱣᱩᱱ ᱨᱮᱭᱟᱜ ᱮ ᱪᱤᱱᱛᱟᱹ ᱵᱷᱟᱵᱽᱱᱟᱭᱮᱫᱟ ᱥᱚᱨᱠᱟᱨ᱾ ᱯᱟᱨᱚᱢᱮᱱ ᱦᱟᱯᱛᱟ ᱨᱮ ᱟᱹᱰᱤ ᱥᱟᱸᱜᱮ ᱠᱳᱨᱳᱱᱟ ᱨᱳᱜᱤ ᱠᱚ ᱧᱟᱢ ᱮᱱ ᱠᱷᱟᱱ ᱯᱚᱱᱚᱛ ᱨᱮ ᱟᱹᱰᱤ ᱵᱚᱛᱚᱨ ᱥᱤᱨᱡᱟᱹᱣ ᱟᱠᱟᱱᱟ᱾ ᱠᱳᱨᱳᱱᱟ ᱨᱳᱜᱤ ᱠᱚ ᱛᱤᱠᱤᱪᱷᱟ ᱞᱟᱹᱜᱤᱫ ᱠᱳᱵᱷᱤᱰ-19 ᱦᱟᱥᱯᱟᱛᱟᱞ ᱨᱮ ᱡᱟᱭᱜᱟ ᱦᱚᱸ ᱵᱟᱝ ᱧᱟᱢᱚᱜ ᱠᱟᱱᱟ᱾ ᱚᱱᱠᱟᱱ ᱚᱠᱛᱮ ᱜᱮ ᱠᱚᱢᱯᱞᱤᱴ ᱞᱚᱠᱰᱟᱣᱩᱱ 2-3 ᱫᱤᱱ ᱵᱷᱤᱛᱨᱤ ᱛᱮ ᱮᱦᱚᱵ ᱨᱮᱭᱟᱜ ᱮ ᱪᱤᱱᱛᱟᱹ ᱵᱷᱟᱵᱽᱱᱟᱭᱮᱫᱟ ᱥᱚᱨᱠᱟᱨ᱾ ᱞᱟᱹᱭ ᱛᱚᱨᱟ ᱞᱮᱠ ᱠᱟᱱᱟ, ᱡᱷᱟᱲᱠᱷᱚᱸᱰ ᱥᱚᱨᱠᱟᱨ ᱫᱚ ᱫᱟᱨᱟᱭ ᱠᱟᱱ 31 ᱡᱩᱞᱟᱭ ᱦᱟᱹᱵᱤᱡ ᱢᱤᱫ ᱵᱟᱨ ᱡᱤᱱᱤᱥ ᱪᱮᱛᱟᱱ ᱪᱷᱟᱹᱲ ᱮᱢ ᱠᱟᱛᱮ ᱞᱚᱠᱰᱟᱣᱩᱱ ᱮ ᱡᱟᱹᱨᱤ ᱞᱮᱫᱟ᱾ ᱢᱩᱠᱷᱭᱚᱢᱚᱱᱛᱨᱤ ᱦᱮᱢᱚᱱᱛᱚ ᱥᱚᱨᱮᱱ ᱦᱤᱞᱳᱜ ᱟᱭᱟᱜ ᱚᱯᱷᱤᱥ ᱨᱮᱱ ᱥᱟᱱᱟᱢ ᱪᱮᱛᱟᱱ ᱛᱷᱚᱠ ᱨᱮᱱ ᱚᱯᱷᱤᱥᱟᱨ ᱠᱚ ᱦᱳᱢ ᱠᱳᱣᱟᱨᱮᱱᱴᱟᱭᱤᱱ ᱨᱮ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱜᱮ ᱠᱟᱹᱣᱰᱤ ᱢᱚᱱᱛᱨᱤ ᱢᱟᱱᱚᱛᱟᱱ ᱨᱟᱢᱮᱥᱣᱚᱨ ᱳᱨᱟᱸᱣ ᱯᱟᱨᱚᱢᱮᱱ 13 ᱢᱟᱹᱦᱤᱛ ᱦᱤᱞᱳᱜ ᱱᱚᱣᱟ ᱠᱟᱛᱷᱟ ᱫᱚᱭ ᱩᱪᱷᱟᱹᱱ ᱥᱚᱫᱚᱨ ᱟᱠᱟᱫᱟ᱾ ᱦᱚᱞᱟ CBSE ᱵᱤᱱᱤᱰ ᱨᱮᱭᱟᱜ ᱚᱨᱡᱚ ᱩᱪᱷᱟᱹᱱ ᱟᱠᱟᱱᱟ᱾ ᱠᱮᱱᱫᱨᱤᱭᱚ ᱢᱟᱱᱣᱟ ᱫᱩᱨᱤᱵᱽ ᱩᱛᱱᱟᱹᱣ ᱢᱚᱱᱛᱨᱤ ᱨᱚᱢᱮᱥ ᱯᱳᱠᱷᱨᱤᱭᱟᱞ ᱱᱤᱥᱟᱝᱠ ᱦᱚᱞᱟ ᱴᱩᱭᱤᱴ ᱛᱟᱞᱟᱛᱮ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱵᱤᱰᱟᱹᱣᱤ ᱠᱚᱫᱚ cbseresults.nic.in ᱨᱮ ᱱᱚᱣᱟ ᱞᱤᱝᱠ ᱨᱮ ᱥᱮᱱ ᱠᱟᱛᱮ ᱨᱮᱡᱟᱞᱴ ᱠᱚ ᱧᱮᱞ ᱫᱟᱲᱮᱭᱟᱜᱼᱟ᱾ ᱵᱟᱹᱛᱤᱞ ᱞᱮᱱ ᱵᱤᱱᱤᱰ ᱠᱚ ᱨᱮᱭᱟᱜ ᱨᱮᱡᱟᱞᱴ ᱫᱚ ᱱᱟᱣᱟ ᱢᱩᱞᱞᱟᱭᱚᱱ ᱦᱚᱨᱟᱛᱮ ᱱᱚᱢᱵᱚᱨ ᱮᱢ ᱦᱩᱭ ᱟᱠᱟᱱᱟ ᱢᱮᱱᱛᱮ ᱦᱚᱸ ᱩᱱᱤ ᱫᱚᱭ ᱞᱟᱹᱭ ᱟᱠᱟᱫᱟ᱾ ᱯᱟᱥ ᱨᱮᱭᱟᱜ ᱦᱟᱨ ᱫᱚ 88.87 ᱥᱟᱭᱦᱤᱸᱥ, ᱫᱤᱱ ᱠᱟᱞᱚᱢ ᱠᱷᱚᱱᱟᱜ 5.38 ᱥᱟᱭᱦᱤᱸᱥ ᱵᱟᱹᱲᱛᱤᱭᱟ᱾ ᱠᱚᱞᱮᱡᱽ ᱡᱮᱜᱮᱛ ᱵᱤᱨᱫᱟᱹᱜᱟᱲ ᱨᱮ ᱞᱟᱥᱴ ᱥᱮᱢᱤᱥᱴᱟᱨ ᱥᱟᱶᱛᱮ ᱞᱟᱥᱴ ᱤᱭᱟᱨ ᱵᱤᱱᱤᱰ ᱦᱟᱛᱟᱣ ᱜᱮ ᱦᱩᱭᱩᱜᱼᱟ᱾ UGC ᱟᱜ ᱱᱚᱝᱠᱟᱱ ᱴᱷᱟᱲᱚ ᱜᱚᱴᱟ ᱠᱟᱛᱷᱟ ᱨᱩᱣᱟᱹᱲ ᱦᱟᱛᱟᱣ ᱠᱟᱜ ᱵᱤᱥᱚᱭ ᱛᱮ ᱯᱚᱪᱷᱤᱢ ᱵᱟᱝᱞᱟ ᱨᱮᱱ ᱨᱟᱡᱽᱡᱚᱯᱟᱞ ᱡᱚᱜᱽᱫᱤᱯ ᱫᱷᱚᱱᱠᱚᱲ UGC ᱜᱟᱹᱞᱤᱢ ᱥᱟᱶᱛᱮ ᱠᱮᱱᱫᱨᱤᱭᱚ ᱢᱟᱱᱣᱟ ᱫᱩᱨᱤᱵᱽ ᱩᱛᱱᱟᱹᱣ ᱢᱚᱱᱛᱨᱚᱠ ᱥᱟᱶᱛᱮ ᱨᱚᱯᱚᱲ ᱨᱮᱭᱟᱜ ᱠᱟᱛᱷᱟᱭ ᱮᱢ ᱟᱠᱟᱱᱟ᱾ ᱠᱳᱞᱠᱟᱛᱟ ᱨᱮᱭᱟᱜ ᱨᱟᱡᱽᱵᱷᱚᱵᱚᱱ ᱨᱮ ᱦᱚᱞᱟ ᱯᱚᱪᱷᱤᱢ ᱵᱟᱝᱞᱟ ᱥᱮᱪᱮᱫ ᱰᱤᱯᱟᱨᱴᱢᱮᱱᱴ ᱢᱚᱱᱛᱨᱤ ᱯᱟᱨᱛᱷᱚ ᱪᱚᱴᱴᱳᱯᱟᱫᱷᱭᱟᱭ ᱥᱟᱶᱛᱮ ᱱᱚᱣᱟ ᱞᱟᱹᱭᱛᱮ ᱜᱟᱞᱢᱟᱨᱟᱣ ᱦᱩᱭ ᱟᱠᱟᱱ ᱛᱟᱭᱟ᱾ ᱛᱟᱭᱚᱢ ᱛᱮ ᱨᱟᱡᱽᱡᱚᱯᱟᱞ ᱫᱚᱭ ᱞᱟᱹᱭ ᱠᱮᱫᱟ, ᱱᱤᱛᱚᱜᱟᱜ ᱠᱳᱨᱳᱱᱟ ᱚᱵᱚᱥᱛᱷᱟ ᱨᱮ ᱯᱟᱹᱴᱷᱩᱣᱟᱹ ᱜᱤᱫᱟᱹᱨ ᱠᱚᱣᱟᱜ ᱵᱤᱱᱤᱰ ᱛᱷᱩᱠᱟᱹᱢ ᱫᱚᱦᱚ ᱠᱟᱛᱮ ᱢᱟᱲᱟᱝ ᱥᱮᱢᱤᱥᱴᱟᱨ ᱠᱚᱨᱮᱭᱟᱜ ᱱᱚᱢᱵᱚᱨ ᱧᱮᱞ ᱠᱟᱛᱮ ᱯᱟᱹᱴᱷᱩᱣᱟᱹ ᱠᱚᱣᱟᱜ ᱢᱩᱞᱞᱟᱭᱚᱱ ᱞᱟᱹᱭᱛᱮ ᱯᱚᱪᱷᱤᱢ ᱵᱟᱝᱞᱟ ᱥᱚᱨᱠᱟᱨ ᱡᱟᱦᱟᱸᱭ ᱜᱚᱴᱟᱣ ᱠᱟᱫᱟ, ᱚᱱᱟᱨᱮ ᱩᱱᱤ ᱫᱚᱭ ᱢᱤᱫ ᱢᱚᱛ ᱟᱠᱟᱱᱟ᱾ ᱡᱷᱚᱛᱚᱢ ᱡᱮᱜᱮᱛ ᱵᱤᱨᱫᱟᱹᱜᱟᱲ ᱜᱮ ᱱᱚᱝᱠᱟᱱᱟᱜ ᱜᱚᱴᱟ ᱠᱟᱛᱷᱟ ᱜᱮ ᱢᱤᱫ ᱢᱚᱛ ᱨᱮ ᱢᱮᱱᱟᱜ ᱟᱠᱟᱫ ᱠᱚᱣᱟ᱾ ᱚᱱᱟᱛᱮ UGC ᱡᱟᱦᱟᱸ ᱱᱟᱣᱟ ᱱᱤᱨᱫᱮᱥᱤᱠᱟᱭ ᱡᱟᱹᱨᱤ ᱠᱟᱫᱟ, ᱚᱱᱟ ᱛᱩᱞᱟᱹᱣ ᱦᱟᱛᱟᱣ ᱞᱟᱹᱭᱛᱮ ᱩᱱᱤ ᱫᱚ UGC ᱴᱷᱮᱱ ᱮ ᱱᱮᱦᱚᱨᱚᱜᱼᱟ᱾ ᱥᱤᱫᱩ ᱠᱟᱹᱱᱩᱣᱟᱜ ᱢᱩᱴᱷᱟᱹᱱ ᱨᱟᱹᱯᱩᱫ ᱨᱮᱭᱟᱜ ᱯᱨᱚᱛᱤᱵᱟᱫ ᱞᱮᱠᱟᱛᱮ ᱯᱚᱱᱚᱛ ᱡᱟᱠᱟᱛ ᱦᱩᱞᱥᱟᱹᱭ ᱮᱦᱚᱵ ᱟᱠᱟᱱᱟ᱾ ᱩᱛᱛᱚᱨ ᱵᱚᱝᱜᱚ ᱠᱷᱚᱱ ᱫᱚᱠᱷᱤᱱ ᱵᱚᱝᱜᱚ ᱥᱟᱶᱛᱮ ᱡᱷᱟᱲᱠᱷᱚᱸᱰ, ᱟᱥᱟᱢ, ᱩᱲᱤᱥᱥᱟ ᱥᱟᱱᱟᱢ ᱯᱟᱠᱟᱲ ᱜᱮ ᱯᱨᱚᱛᱤᱵᱟᱫ ᱟᱲᱟᱝ ᱛᱟᱨᱠᱚᱜ ᱛᱟᱠᱮᱨᱚᱜ ᱠᱟᱱᱟ᱾ ᱨᱟᱹᱜᱤ, ᱟᱹᱲᱤᱥ, ᱵᱮᱡᱟᱨ, ᱮᱫᱽᱨᱮ ᱟᱹᱫᱤᱵᱟᱹᱥᱤ ᱥᱟᱱᱛᱟᱲ ᱦᱚᱯᱚᱱ ᱠᱚᱣᱟᱜ ᱢᱩᱴᱷᱟᱹᱱ ᱨᱮ ᱡᱷᱟᱞᱠᱟᱣ ᱨᱟᱠᱟᱵ ᱠᱟᱱᱟ᱾ ᱚᱱᱟ ᱥᱟᱶ ᱥᱟᱶᱛᱮ ᱵᱚᱰᱮ ᱫᱟᱜ ᱨᱮ ᱦᱟᱹᱠᱩ ᱥᱟᱵ ᱠᱚᱠᱚ ᱫᱷᱩᱨᱟᱹᱣ ᱠᱟᱱᱟ ᱨᱟᱡᱽᱟᱹᱨᱤ ᱞᱤᱰᱟᱨ ᱠᱚᱦᱚᱸ᱾ ᱚᱱᱟ ᱛᱮᱦᱚᱸ ᱡᱟᱹᱥᱛᱤ ᱨᱟᱹᱜᱤ ᱮᱫᱽᱨᱮ ᱥᱤᱨᱡᱟᱹᱣ ᱠᱟᱱᱟ ᱥᱟᱱᱛᱟᱲ ᱢᱚᱦᱚᱞ ᱨᱮ᱾ ᱦᱚᱞᱟ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱠᱷᱮᱨᱣᱟᱞ ᱡᱩᱢᱤᱫ ᱩᱛᱱᱟᱹᱣ ᱜᱟᱶᱛᱟᱣᱟᱜ ᱠᱩᱨᱩᱢᱩᱴᱩ ᱛᱮ ᱥᱤᱫᱩ ᱠᱟᱹᱱᱩᱣᱟᱜ ᱢᱩᱴᱷᱟᱹᱱ ᱨᱟᱹᱯᱩᱫ ᱵᱤᱨᱩᱫᱷ ᱛᱮ ᱟᱨ ᱠᱟᱸᱠᱥᱟ ᱜᱳᱯᱟᱞᱯᱩᱨ ᱨᱮ ᱯᱚᱧᱪᱟᱭᱮᱛ ᱚᱯᱷᱤᱥ ᱨᱮ ᱥᱟᱱᱛᱟᱲ ᱦᱚᱯᱚᱱ ᱠᱚ ᱫᱟᱞ ᱟᱠᱟᱫ ᱠᱚ ᱨᱮᱭᱟᱜ ᱵᱤᱨᱩᱫᱷ ᱛᱮ ᱠᱟᱞᱱᱟ ᱛᱷᱟᱱᱟ ᱨᱮ ᱦᱟᱡᱟᱨ ᱦᱟᱡᱟᱨ ᱦᱚᱲ ᱫᱤᱥᱩᱣᱟᱹ ᱰᱮᱯᱩᱴᱮᱥᱚᱱ ᱠᱚ ᱮᱢ ᱟᱠᱟᱫᱟ᱾ ᱚᱱᱟ ᱰᱮᱯᱩᱴᱮᱥᱚᱱ ᱨᱮ ᱮᱥᱮᱠᱟ, ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ, ᱢᱟᱹᱡᱷᱤ ᱯᱟᱨᱜᱟᱱᱟ ᱢᱚᱦᱚᱞ, ᱢᱟᱹᱡᱷᱤ ᱦᱚᱯᱚᱱ ᱚᱨᱜᱟᱱᱟᱭᱡᱮᱥᱚᱱ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ, ᱵᱤᱥᱥᱚ ᱟᱹᱫᱤᱵᱟᱹᱥᱤ ᱩᱫᱽᱡᱟᱯᱚᱱ ᱠᱚᱢᱤᱴᱤ, ᱵᱚᱨᱫᱷᱚᱢᱟᱱ ᱡᱮᱞᱟ ᱡᱟᱦᱮᱨ ᱛᱷᱟᱱ ᱥᱟᱶᱛᱮ ᱦᱩᱰᱤᱧ ᱦᱟᱯᱲᱟᱜ ᱜᱟᱛᱮ ᱜᱟᱶᱛᱟ ᱠᱚ ᱥᱮᱞᱮᱫ ᱞᱮᱱᱟ᱾ ᱟᱹᱫᱤᱵᱟᱹᱥᱤ ᱡᱤᱛᱠᱟᱹᱨ! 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 ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨᱥᱟ ᱢᱩᱱᱰᱟ ᱡᱤᱛᱠᱟᱹᱨ! ᱱᱚᱛᱮ ᱯᱩᱨᱩᱞᱤᱭᱟᱹ ᱡᱮᱞᱟ ᱨᱮᱭᱟᱜ ᱢᱟᱱᱵᱟᱡᱟᱨ ᱢᱚᱦᱠᱩᱢᱟ ᱥᱟᱥᱚᱱᱤᱭᱟᱹ ᱴᱷᱮᱱ ᱥᱤᱫᱩ ᱠᱟᱹᱱᱦᱩ ᱢᱩᱴᱷᱟᱹᱱ ᱨᱟᱹᱯᱩᱫ ᱨᱮᱭᱟᱜ ᱵᱤᱨᱩᱫᱷ ᱥᱟᱶᱛᱮ ᱫᱳᱥᱤ ᱠᱚ ᱯᱟᱸᱡᱟ ᱩᱰᱩᱝ ᱠᱟᱛᱮ ᱠᱚᱲᱟ ᱥᱟᱥᱮᱛ ᱮᱢᱟ ᱠᱚ ᱨᱮᱭᱟᱜ ᱫᱟᱹᱵᱤ ᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱭᱢᱟ ᱜᱟᱛᱮ ᱜᱟᱶᱛᱟ ᱨᱮᱱ ᱦᱚᱲ ᱠᱚ ᱥᱮᱴᱮᱨ ᱠᱟᱛᱮ ᱰᱮᱯᱩᱴᱮᱥᱚᱱ ᱠᱚ ᱮᱢ ᱟᱠᱟᱫᱟ᱾ ᱯᱩᱨᱩᱞᱤᱭᱟᱹ ᱡᱮᱞᱟ ᱥᱟᱶᱛᱮ ᱥᱩᱨ ᱥᱩᱯᱩᱨ ᱯᱩᱲᱥᱤ ᱡᱮᱞᱟ ᱠᱷᱚᱱᱟᱜ ᱦᱚᱸ ᱟᱹᱰᱤ ᱥᱟᱸᱜᱮ ᱦᱚᱲ ᱚᱱᱟ ᱟᱹᱲᱤᱥ ᱵᱮᱡᱟᱨ ᱮᱫᱽᱨᱮ ᱥᱚᱫᱚᱨ ᱠᱟᱹᱢᱤ ᱦᱚᱨᱟ ᱨᱮᱠᱚ ᱥᱮᱞᱮᱫ ᱞᱮᱱᱟ᱾ সম্মান জানানো তবেই সার্থক হবে। এই স্বাধীনতা সংগ্রামীদের যারা মূর্তিটা ভাঙলো, অবিলম্বে তাদের মূর্তি স্থাপন করে তাদের ᱮᱸᱜᱟᱛ ᱪᱮ ᱟᱫᱚ ᱛᱤᱥ ᱦᱚᱸ ᱵᱟᱭ ᱨᱩᱣᱟᱹᱲ ᱦᱤᱡᱩᱜᱼᱟ, ᱵᱟᱭ ᱵᱩᱡᱷᱟᱹᱣ ᱫᱟᱲᱮᱭᱟᱜ ᱠᱟᱱᱟ 4 ᱥᱮᱨᱢᱟ ᱩᱢᱮᱨ ᱨᱮᱱ ᱦᱩᱰᱤᱧ ᱠᱚᱲᱟ ᱜᱤᱫᱟᱹᱨ᱾ ᱠᱳᱨᱳᱱᱟ ᱟᱡᱟᱨ ᱨᱮ ᱯᱟᱲᱟᱣ ᱠᱟᱛᱮ ᱡᱟᱭᱡᱩᱜᱽ ᱡᱤᱣᱤ ᱵᱟᱹᱛᱤ ᱤᱲᱤᱡ ᱮᱱ ᱛᱟᱭᱟ WBCS officer ᱮᱸᱜᱟᱛᱟᱜ᱾ ᱮᱴᱟᱜ ᱯᱚᱱᱚᱛ ᱠᱷᱚᱱ ᱫᱟᱬᱟᱱ ᱱᱟᱞᱦᱟ ᱡᱚᱝ ᱦᱚᱲ ᱠᱚ ᱛᱟᱦᱮᱱ ᱰᱮᱨᱟ, ᱡᱚᱢ ᱧᱩ, ᱡᱚᱛᱚᱱ ᱮᱢᱟᱱᱟᱜ ᱫᱟᱭᱤᱛᱛᱚ ᱨᱮ ᱛᱟᱦᱮᱸ ᱠᱟᱱᱟ᱾ ᱫᱟᱬᱟᱱ ᱱᱟᱞᱦᱟ ᱠᱟᱹᱢᱤ ᱡᱚᱝ ᱦᱚᱲ ᱫᱚ ᱡᱮ ᱡᱟᱨ ᱱᱟᱭ ᱱᱟᱯᱟᱭ ᱛᱮ ᱟᱯᱱᱟᱨ ᱚᱲᱟᱜ ᱛᱮᱭ ᱵᱤᱫᱟᱹᱭ ᱜᱚᱫ ᱠᱟᱫ ᱠᱚ ᱛᱟᱦᱮᱱᱟ, ᱢᱮᱱᱠᱷᱟᱱ ᱟᱡ ᱜᱮ ᱚᱲᱟᱜ ᱵᱟᱭ ᱨᱩᱣᱟᱹᱲ ᱫᱟᱲᱮᱭᱟᱫᱟ᱾ ᱢᱚᱴᱷᱮ 38 ᱥᱮᱨᱢᱟ ᱨᱮ ᱡᱤᱣᱤ ᱵᱟᱹᱛᱤ ᱤᱲᱤᱡ ᱮᱱ ᱛᱟᱭᱟ ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱪᱚᱱᱫᱚᱱ ᱱᱚᱜᱚᱨ ᱨᱮᱱ ᱢᱚᱦᱚᱠᱩᱢᱟ ᱥᱟᱥᱚᱱᱤᱭᱟᱹ ᱫᱮᱵᱽᱫᱚᱛᱛᱟ ᱨᱟᱭ᱾ ᱠᱷᱚᱵᱚᱨ ᱨᱮ ᱵᱟᱲᱟᱭ ᱠᱟᱱᱟ, ᱮᱴᱟᱜ ᱮᱴᱟᱜ ᱯᱚᱱᱚᱛ ᱠᱷᱚᱱᱟᱜ ᱯᱚᱪᱷᱤᱢ ᱵᱟᱝᱞᱟ ᱯᱚᱱᱚᱛ ᱛᱮ ᱨᱩᱣᱟᱹᱲ ᱠᱟᱛᱮ ᱡᱟᱦᱟᱸᱭ ᱠᱚ ᱰᱟᱱᱠᱩᱱᱤ ᱴᱮᱥᱚᱱ ᱨᱮᱠᱚ ᱟᱬᱜᱚᱱ ᱠᱟᱱ ᱫᱟᱬᱟᱱ ᱱᱟᱞᱦᱟ ᱡᱚᱝ ᱦᱚᱲ, ᱩᱱᱠᱩ ᱱᱟᱭ ᱱᱟᱯᱟᱭ ᱛᱮ ᱥᱮᱵᱟ ᱥᱩᱥᱟᱹᱨ ᱠᱟᱛᱮ ᱚᱲᱟᱜ ᱛᱮ ᱵᱷᱮᱡᱟ ᱨᱩᱣᱟᱹᱲ ᱠᱟᱠᱚ ᱜᱮ ᱟᱭᱟᱜ ᱠᱟᱹᱢᱤ ᱛᱟᱦᱮᱸ ᱠᱟᱱ ᱛᱟᱭᱟ᱾ ᱵᱟᱨ ᱯᱮ ᱫᱤᱱ ᱢᱟᱲᱟᱝ ᱜᱮ ᱟᱭᱟᱜ ᱦᱚᱲᱢᱚ ᱨᱮ ᱠᱳᱵᱷᱤᱰ ᱯᱚᱡᱤᱴᱤᱵᱷ ᱧᱟᱢ ᱞᱮᱱᱟ, ᱢᱮᱱᱠᱷᱟᱱ ᱨᱟᱱ ᱢᱩᱨᱜᱟᱹᱱ ᱠᱟᱛᱮ ᱦᱚᱸ ᱵᱟᱭ ᱵᱮᱥ ᱞᱮᱱᱟ᱾ ᱯᱚᱪᱷᱤᱢ ᱵᱟᱝᱞᱟ ᱯᱚᱱᱚᱛ ᱩᱛᱛᱚᱨ ᱫᱤᱱᱟᱡᱽᱯᱩᱨ ᱡᱮᱞᱟ ᱦᱮᱢᱛᱟᱵᱟᱫᱽ ᱨᱮᱱ MLA Devendra ᱨᱟᱭᱟᱜ ᱴᱟᱴᱚᱠ ᱜᱚᱡ ᱜᱷᱚᱴᱚᱱᱟ ᱨᱮ BJP ᱯᱟᱦᱴᱟ ᱠᱷᱚᱱᱟᱜ CBI ᱛᱚᱫᱚᱱᱛᱚ ᱨᱮᱭᱟᱜ ᱫᱟᱹᱵᱤ ᱨᱟᱠᱟᱵ ᱞᱮᱱᱠᱷᱟᱱ, ᱚᱱᱟ ᱫᱟᱹᱵᱤ ᱫᱚ ᱛᱨᱤᱱᱚᱢᱩᱞ ᱮ ᱠᱷᱟᱨᱤᱡ ᱟᱠᱟᱫᱟ᱾ ᱯᱚᱱᱚᱛ ᱨᱮᱱ ᱢᱚᱱᱛᱨᱤ ᱫᱚᱞ ᱨᱮᱱ ᱞᱤᱰᱟᱨ ᱯᱷᱤᱨᱦᱟᱫ ᱦᱟᱠᱤᱢ ᱞᱟᱹᱭ ᱟᱠᱟᱫᱟᱭ, ᱱᱚᱝᱠᱟᱱ ᱥᱟᱫᱷᱟᱨᱚᱱ ᱜᱷᱚᱴᱚᱱᱟ ᱨᱮᱭᱟᱜ CBI ᱛᱚᱫᱚᱱᱛᱚ ᱫᱚ ᱵᱟᱝ ᱞᱟᱹᱠᱛᱤᱭᱟ᱾ ᱫᱮᱵᱮᱱᱫᱨᱚ ᱵᱟᱹᱵᱩ ᱫᱚᱠᱚ ᱜᱚᱡ ᱟᱠᱟᱫᱮᱭᱟ ᱥᱮ ᱟᱯᱱᱟᱨ ᱛᱮ ᱡᱤᱣᱤ ᱱᱟᱥᱟᱣ ᱟᱠᱟᱫ ᱛᱟᱭᱟ, ᱚᱱᱟ ᱫᱚ ᱯᱩᱞᱤᱥ ᱛᱚᱫᱚᱱᱛᱚ ᱠᱟᱛᱮ ᱠᱚ ᱧᱮᱞ ᱮᱫᱟ᱾ ᱯᱩᱞᱤᱥ ᱜᱮ ᱥᱟᱹᱨᱤ ᱪᱤᱛᱟᱹᱨ ᱫᱚᱠᱚ ᱥᱟᱵ ᱨᱟᱠᱟᱵᱟ᱾ BJP ᱫᱚ ᱱᱚᱝᱠᱟ ᱜᱮ ᱜᱚᱡ ᱜᱷᱚᱴᱚᱱᱟ ᱨᱮ ᱨᱟᱡᱽᱟᱹᱨᱤᱭᱮᱫᱟ ᱢᱮᱱᱛᱮ ᱦᱚᱸ ᱩᱱᱤ ᱫᱚᱭ ᱞᱟᱹᱞᱤᱥ ᱟᱠᱟᱫᱟ᱾ ᱩᱱᱤ ᱫᱚ ᱱᱚᱣᱟ ᱦᱚᱸᱭ ᱢᱮᱱ ᱟᱠᱟᱫᱟ, ᱯᱚᱱᱚᱛ ᱨᱮ ᱫᱚᱞ ᱨᱮᱱ ᱪᱮᱛᱟᱱ ᱛᱷᱚᱠ ᱨᱮᱱ ᱞᱤᱰᱟᱨ ᱠᱚ ᱱᱤᱛᱚᱜ ᱢᱚᱱᱮ ᱡᱤᱣᱤ ᱨᱮ ᱥᱩᱠᱟᱹᱞᱤ ᱵᱟᱹᱱᱩᱜ ᱠᱚᱣᱟ᱾ ᱞᱟᱹᱭ ᱛᱚᱨᱟ ᱞᱮᱠ ᱠᱟᱱᱟ, ᱦᱮᱢᱛᱟᱵᱟᱫᱽ ᱨᱮᱱ ᱩᱱᱤ MLA ᱫᱚ ᱚᱲᱟᱜ ᱠᱷᱚᱱᱟᱜ ᱱᱟᱥᱮ ᱥᱟᱺᱜᱤᱧ ᱢᱤᱫᱴᱟᱝ ᱫᱚᱠᱟᱱ ᱚᱲᱟᱜ ᱵᱟᱨᱟᱱᱫᱟ ᱨᱮ ᱜᱚᱡ ᱦᱚᱲᱢᱚ ᱟᱠᱟ ᱚᱵᱚᱥᱛᱟ ᱨᱮᱠᱚ ᱧᱮᱞ ᱞᱮᱫᱟ ᱟᱛᱳ ᱦᱚᱲ ᱠᱚ᱾ ᱚᱲᱟᱜ ᱦᱚᱲ ᱯᱟᱦᱴᱟ ᱠᱷᱚᱱᱟᱜ ᱫᱮᱵᱮᱱᱫᱨᱚ ᱵᱟᱹᱵᱩ ᱫᱚᱠᱚ ᱜᱚᱡ ᱟᱠᱟᱫᱮᱭᱟ ᱢᱮᱱᱛᱮ ᱞᱟᱹᱞᱤᱥ ᱟᱠᱟᱱᱟ᱾ ᱜᱷᱚᱴᱚᱱᱟ ᱨᱮᱭᱟᱜ ᱛᱚᱫᱚᱱᱛᱚ ᱠᱚ ᱮᱦᱚᱵ ᱟᱠᱟᱫᱟ ᱦᱮᱢᱛᱟᱵᱟᱫᱽ ᱯᱩᱞᱤᱥ᱾ ᱯᱚᱪᱷᱤᱢ ᱵᱟᱝᱞᱟ ᱢᱟᱫᱽᱫᱷᱚᱢᱤᱠ ᱥᱮ ᱥᱠᱩᱞ ᱯᱷᱟᱭᱱᱮᱞ ᱵᱤᱱᱤᱰ ᱨᱮᱭᱟᱜ ᱚᱨᱡᱚ ᱛᱮᱦᱮᱧ ᱩᱪᱷᱟᱹᱱᱚᱜᱼᱟ᱾ ᱵᱟᱹᱥᱭᱟᱹᱢ 10 ᱵᱟᱡᱟᱜ 30 ᱢᱤᱱᱤᱴ ᱚᱠᱛᱮ ᱚᱨᱡᱚ ᱫᱚ ᱩᱪᱷᱟᱹᱱᱚᱜᱼᱟ᱾ ᱩᱱ ᱠᱷᱚᱱ ᱜᱮ ᱳᱭᱮᱵᱥᱟᱭᱤᱴ ᱛᱟᱞᱟᱛᱮ ᱚᱨᱡᱚ ᱠᱚ ᱧᱮᱞ ᱧᱟᱢ ᱫᱟᱲᱮᱭᱟᱜᱼᱟ ᱯᱟᱹᱴᱷᱩᱣᱟᱹ ᱠᱚ᱾ ᱛᱚᱵᱮ ᱠᱚᱨᱳᱱᱟ ᱠᱷᱟᱹᱛᱤᱨᱟᱜ ᱛᱮᱦᱮᱧ ᱜᱮ ᱢᱟᱨᱠᱥᱤᱴ ᱫᱚ ᱵᱟᱝ ᱧᱟᱢᱚᱜᱼᱟ ᱢᱮᱱᱛᱮ ᱞᱟᱹᱭ ᱠᱟᱫᱟᱭ ᱢᱩᱠᱷᱭᱟᱹ ᱢᱚᱱᱛᱨᱤ᱾ ᱥᱠᱩᱞ ᱠᱚ ᱥᱮᱱᱤᱴᱟᱭᱤᱡᱽ ᱛᱟᱭᱚᱢ ᱯᱟᱹᱴᱷᱩᱣᱟᱹ ᱠᱚᱨᱮᱱ ᱚᱲᱟᱜ ᱦᱚᱲᱟᱜ ᱛᱤᱨᱮ ᱨᱮᱡᱟᱞᱴ ᱫᱚ ᱪᱟᱞ ᱦᱩᱭᱩᱜᱼᱟ᱾ ᱯᱚᱨᱥᱚᱫ ᱯᱟᱦᱴᱟ ᱠᱷᱚᱱᱟᱜ ᱵᱟᱲᱟᱭ ᱠᱟᱱᱟ, 22, 23 ᱡᱩᱞᱟᱭ ᱥᱮᱡ ᱜᱟᱨᱡᱮᱱ ᱠᱚᱣᱟᱜ ᱛᱤᱨᱮ ᱪᱟᱞ ᱦᱩᱭᱩᱜᱼᱟ ᱢᱟᱨᱠᱥᱤᱴ᱾ ᱢᱩᱠᱷᱭᱟᱹ ᱢᱚᱱᱛᱨᱤ ᱫᱚ ᱱᱚᱣᱟ ᱦᱚᱸᱭ ᱞᱟᱹᱭ ᱠᱟᱫᱟ, ᱫᱟᱨᱟᱭ ᱠᱟᱱ 17 ᱡᱩᱞᱟᱭ ᱥᱩᱠᱨᱚᱵᱟᱨ ᱦᱤᱞᱳᱜ ᱩᱪᱪᱚ ᱢᱟᱫᱽᱫᱷᱚᱢᱤᱠ ᱵᱤᱱᱤᱰ ᱨᱮᱭᱟᱜ ᱚᱨᱡᱚ ᱩᱪᱷᱟᱹᱱᱚᱜᱼᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾